ᱡᱷᱟᱹᱨᱤ ᱵᱤᱴᱤ, ᱱᱚᱣᱟ ᱵᱟᱹᱴᱤ ᱫᱚ ᱪᱮᱫ ᱵᱤᱱ ᱥᱟᱵ ᱟᱠᱟᱜᱼᱟ ᱱᱚᱣᱟ? ᱱᱚᱣᱟ ᱫᱚ ᱠᱚᱭ ᱵᱟᱲᱟᱭᱮᱫ ᱠᱚᱣᱟᱞᱤᱧ, ᱵᱟᱹᱞᱤᱧ ᱦᱟᱨᱟᱜ ᱠᱟᱱᱟ, ᱚᱱᱟᱜᱮ ᱨᱟᱱ᱾ ᱚᱦᱚ, ᱵᱟᱹᱵᱤᱱ ᱦᱟᱨᱟᱜ ᱠᱟᱱᱟ ᱵᱟ? ᱨᱟᱱ ᱵᱤᱱ ᱠᱚᱭᱮᱫ ᱠᱚᱣᱟ ᱵᱟ? ᱱᱟᱯᱟᱭ ᱠᱟᱛᱷᱟ ᱜᱮ᱾ ᱢᱟ ᱵᱷᱟᱹᱭ, ᱚᱠᱚᱭ ᱠᱚ ᱨᱟᱱ ᱮᱢᱟᱭ ᱯᱮ ᱵᱟᱹᱴᱤ ᱨᱮ, ᱱᱩᱭ ᱫᱚ ᱠᱟᱹᱡ ᱮ ᱦᱟᱨᱟ ᱧᱚᱜᱚᱜᱼᱟ᱾ ᱦᱚᱸ, ᱦᱮᱞᱳ ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱢᱟᱱᱮ, ᱡᱟᱛᱨᱟ ᱥᱤᱠᱟᱹᱨᱤᱭᱟᱹ ᱨᱮᱱᱟᱜ ᱱᱟᱦᱟᱜ ᱡᱟᱛᱨᱟ ᱟᱯᱰᱮᱴ ᱱᱟᱦᱟᱜ᱾ ᱢᱟᱱᱮ, ᱛᱮᱦᱮᱧ ᱫᱚ ᱡᱟᱛᱨᱟ ᱪᱟᱵᱟ ᱠᱟᱛᱮᱫ, ᱱᱚᱣᱟ ᱫᱚ ᱱᱟᱦᱟᱜ ᱦᱩᱭᱩᱜ ᱠᱟᱱᱟ, ᱛᱮᱦᱮᱧ ᱫᱚ ᱱᱟᱦᱟᱜ ᱱᱚᱣᱟ ᱟᱹᱛᱩ ᱫᱚ ᱦᱩᱭᱩᱜ ᱠᱟᱱᱟ ᱪᱟᱸᱫᱽᱯᱟᱨᱟ ᱟᱹᱛᱩ᱾ ᱛᱚ, ᱱᱚᱰᱮ ᱫᱚ ᱱᱟᱦᱟᱜ ᱡᱟᱛᱨᱟ ᱫᱚᱞᱮ ᱪᱟᱵᱟ ᱥᱟᱹᱛ ᱩᱛᱟᱹᱨ ᱠᱟᱜᱼᱟ ᱱᱟᱦᱟᱜ᱾ ᱢᱟᱱᱮ, ᱥᱮᱛᱟᱜ ᱟᱠᱟᱱᱟ ᱱᱟᱦᱟᱜ, ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱮᱱᱰᱮᱞ ᱱᱟᱦᱟᱜ ᱯᱩᱨᱟᱹ ᱨᱟᱲᱟ ᱪᱟᱵᱟ ᱟᱠᱟᱱᱟ ᱱᱟᱦᱟᱜ᱾ ᱱᱚᱜᱼᱚᱭ ᱡᱷᱟᱞᱚᱨ ᱠᱚ, ᱞᱟᱭᱤᱴ ᱠᱚᱠᱚ ᱨᱟᱲᱟᱭᱮᱜᱼᱟ᱾ ᱟᱨ ᱯᱮ ᱧᱮᱞ ᱫᱟᱲᱮᱭᱟᱜ ᱠᱟᱱᱟ, ᱡᱳᱨᱥᱳᱨ ᱠᱟᱹᱢᱤ ᱠᱚ ᱪᱷᱩᱴᱟᱹᱣ ᱠᱟᱱᱟ᱾ ᱢᱟᱱᱮ, ᱱᱟᱦᱟᱜ ᱚᱱᱟ ᱥᱟᱢᱴᱟᱣ ᱪᱟᱵᱟ ᱦᱩᱭᱩᱜ ᱠᱟᱱᱟ ᱱᱟᱦᱟᱜ᱾ ᱠᱟᱨᱚᱱ ᱱᱟᱦᱟᱜ ᱱᱚᱰᱮ ᱠᱷᱚᱱ ᱥᱟᱢᱴᱟᱣ ᱠᱟᱛᱮ ᱛᱮᱦᱮᱧ ᱫᱚ ᱱᱟᱦᱟᱜ ᱵᱚᱱ ᱪᱟᱞᱟᱜ ᱠᱟᱱᱟ ᱱᱟᱦᱟᱜ ᱳᱰᱤᱥᱟ ᱛᱮ ᱱᱟᱦᱟᱜ, ᱡᱟᱹᱢᱵᱤᱨᱰᱷᱤᱭᱟᱹ, ᱵᱟᱨᱤᱯᱚᱫᱟ, ᱢᱚᱭᱩᱨᱵᱷᱚᱸᱡᱽ, ᱳᱰᱤᱥᱟ ᱱᱟᱦᱟᱜ᱾ ᱚᱸᱰᱮ ᱱᱟᱦᱟᱜ ᱡᱟᱛᱨᱟ ᱢᱮᱱᱟᱜ ᱛᱟᱵᱚᱱᱟ ᱱᱟᱦᱟᱜ ᱛᱮᱦᱮᱧ, ᱢᱟᱱᱮ ᱡᱟᱛᱨᱟ ᱥᱤᱠᱟᱹᱨᱤᱭᱟᱹ ᱱᱟᱦᱟᱜ ᱛᱮᱦᱮᱧ, ᱢᱟᱱᱮ ᱟᱵᱚ ᱱᱟᱦᱟᱜ ᱡᱟᱛᱨᱟ ᱵᱚᱱ ᱫᱮᱠᱷᱟᱣᱟ ᱱᱟᱦᱟᱜ ᱚᱸᱰᱮ᱾ ᱛᱚ ᱚᱠᱚᱭ ᱠᱚ ᱡᱩᱫᱤ ᱱᱚᱣᱟ ᱵᱷᱤᱰᱤᱭᱳ ᱯᱮ ᱧᱮᱞᱮᱫ ᱛᱟᱵᱚᱱ ᱠᱷᱟᱱ ᱫᱚ, ᱚᱱᱟ ᱵᱟᱨᱤᱯᱚᱫᱟ ᱥᱩᱨ, ᱡᱟᱹᱢᱵᱤᱨᱰᱷᱤᱭᱟᱹ ᱟᱹᱛᱩ ᱥᱩᱨ ᱱᱟᱦᱟᱜ ᱚᱠᱚᱭ ᱠᱚ ᱡᱩᱫᱤ ᱪᱟᱞᱟᱜ ᱨᱮᱱᱟᱜ ᱥᱚᱢᱵᱷᱚᱵ ᱢᱮᱱᱟᱜ ᱠᱷᱟᱱ ᱪᱟᱞᱟᱜ ᱛᱟᱵᱚᱱ ᱯᱮ, ᱧᱮᱞᱟᱵᱚᱱ, ᱧᱮᱯᱮᱞᱟᱵᱚᱱ, ᱨᱚᱯᱚᱲᱟᱵᱚᱱ᱾ ᱛᱚ ᱱᱟᱦᱟᱜ ᱱᱚᱜᱼᱚ ᱱᱚᱝᱠᱟ ᱱᱟᱦᱟᱜ ᱡᱳᱨᱥᱳᱨ ᱱᱟᱦᱟᱜ ᱪᱟᱹᱞᱩ ᱠᱟᱱᱟ ᱱᱟᱦᱟᱜ, ᱱᱚᱰᱮ ᱠᱷᱚᱱ ᱪᱟᱞᱟᱜ ᱞᱟᱹᱜᱤᱫ ᱛᱮᱞᱮ ᱡᱳᱨᱥᱳᱨ ᱞᱮ ᱪᱷᱩᱴᱟᱹᱣ ᱠᱟᱱᱟ᱾ ᱛᱚᱵᱮ ᱴᱷᱤᱠ ᱜᱮᱭᱟ, ᱟᱨᱦᱚᱸ ᱱᱚᱝᱠᱟ ᱜᱮ ᱵᱞᱚᱜ ᱨᱮ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ, ᱤᱱᱟᱹ ᱯᱚᱨᱮ ᱱᱟᱦᱟᱜ ᱟᱨᱦᱚᱸ ᱪᱮᱫ ᱵᱚᱱ ᱪᱤᱠᱟᱹᱭᱮᱫᱼᱟ᱾ ᱛᱚ ᱱᱤᱛᱚᱜ ᱫᱚ ᱱᱟᱦᱟᱜ ᱵᱚᱨᱛᱚᱢᱟᱱ ᱚᱱᱠᱟ ᱡᱳᱨᱥᱳᱨ ᱱᱟᱦᱟᱜ ᱞᱮ ᱪᱷᱩᱴᱟᱹᱣ ᱠᱟᱱᱟ, ᱱᱚᱣᱟ ᱠᱚ ᱥᱟᱢᱴᱟᱣ ᱤᱫᱤ ᱠᱟᱛᱮ ᱦᱟᱸᱰᱮ ᱱᱟᱦᱟᱜ ᱵᱚᱱ ᱪᱟᱞᱟᱜᱼᱟ, ᱢᱟᱱᱮ ᱡᱟᱹᱢᱵᱤᱨᱰᱷᱤᱭᱟᱹ, ᱵᱟᱨᱤᱯᱚᱫᱟ, ᱢᱚᱭᱩᱨᱵᱷᱚᱸᱡᱽ, ᱳᱰᱤᱥᱟ᱾ ᱛᱮᱦᱮᱧ ᱱᱟᱦᱟᱜ ᱚᱸᱰᱮ ᱱᱟᱦᱟᱜ ᱪᱟᱞᱟᱣ ᱠᱟᱛᱮ ᱡᱟᱛᱨᱟ ᱵᱚᱱ ᱩᱫᱩᱜᱟ᱾ ᱟᱨ ᱛᱮᱦᱮᱧ ᱫᱚ ᱱᱟᱦᱟᱜ ᱢᱮᱱᱟᱜ ᱞᱮᱭᱟ, ᱮᱠᱪᱩᱭᱮᱞᱤ ᱱᱚᱣᱟ ᱫᱚ ᱱᱟᱦᱟᱜ ᱵᱮᱝᱜᱚᱞ ᱠᱟᱱᱟ ᱱᱟᱦᱟᱜ, ᱵᱮᱝᱜᱚᱞ ᱠᱟᱱᱟ ᱱᱟᱦᱟᱜ ᱱᱚᱣᱟ ᱫᱚ᱾ ᱛᱚ ᱟᱹᱰᱤ ᱥᱟᱺᱜᱤᱧ ᱨᱮᱜᱮ ᱱᱟᱦᱟᱜ ᱢᱮᱱᱟᱜ ᱞᱮᱭᱟ, ᱛᱚ ᱚᱱᱟ ᱠᱷᱟᱹᱛᱤᱨ ᱱᱟᱦᱟᱜ ᱞᱚᱜᱚᱱ ᱞᱮ ᱪᱮᱥᱴᱟ ᱟᱠᱟᱫᱼᱟ ᱪᱮᱫ ᱞᱮᱠᱟᱨᱮ ᱞᱚᱜᱚᱱ ᱞᱮ ᱪᱟᱞᱟᱜᱼᱟ᱾ ᱛᱚ ᱱᱤᱛᱚᱜ ᱫᱚ ᱱᱟᱦᱟᱜ ᱵᱚᱨᱛᱚᱢᱟᱱ ᱵᱨᱟᱥ ᱵᱟᱲᱟ ᱠᱟᱛᱮᱫ ᱱᱟᱦᱟᱜ ᱠᱟᱹᱡ ᱫᱟᱠᱟ ᱡᱚᱢ ᱧᱚᱜ ᱦᱩᱭᱩᱜ ᱠᱟᱱᱟ ᱱᱟᱦᱟᱜ ᱜᱨᱤᱱ ᱨᱩᱢ ᱨᱮᱜᱮ᱾ ᱦᱚᱞᱟ ᱱᱟᱦᱟᱜ ᱡᱟᱦᱟᱸ ᱥᱟᱨᱮᱡ ᱞᱮᱱᱟ ᱚᱱᱟ ᱫᱟᱠᱟ ᱜᱮ ᱱᱟᱦᱟᱜ, ᱟᱫᱚ ᱠᱟᱹᱡ ᱠᱚ ᱞᱚᱞᱚ ᱫᱩᱥᱨᱟᱹ ᱧᱚᱜ ᱟᱠᱟᱫ ᱱᱟᱦᱟᱜ ᱫᱟᱠᱟ ᱟᱨ ᱵᱚᱭᱞᱚᱨ ᱡᱤᱞ ᱱᱟᱦᱟᱜ ᱛᱟᱦᱮᱸ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱫᱟᱠᱟ ᱟᱨ ᱵᱚᱭᱞᱚᱨ ᱡᱤᱞ ᱱᱟᱦᱟᱜ, ᱱᱚᱜᱼᱚᱭ ᱛᱚᱨᱟ ᱟᱹᱞᱩ ᱠᱚ ᱡᱤᱞ ᱠᱚ ᱱᱟᱦᱟᱜ᱾ ᱟᱫᱚ ᱱᱚᱜᱼᱚ ᱱᱚᱣᱟ ᱜᱮ ᱱᱟᱦᱟᱜ ᱠᱟᱹᱡ ᱵᱚᱱ ᱡᱚᱢ ᱧᱚᱜᱮᱜᱼᱟ, ᱠᱟᱨᱚᱱ ᱱᱤᱛ ᱨᱮ ᱡᱩᱫᱤ ᱵᱟᱢ ᱡᱚᱢ ᱠᱟᱜᱼᱟ ᱟᱹᱰᱤ ᱡᱳᱨ ᱱᱟᱦᱟᱜ ᱨᱮᱸᱜᱮᱡᱼᱟ᱾ ᱟᱨ ᱡᱟᱛᱨᱟ ᱠᱟᱛᱷᱟ ᱢᱟᱢ ᱵᱟᱲᱟᱭ ᱜᱮᱭᱟ, ᱛᱤᱱᱨᱮ ᱫᱟᱠᱟ ᱧᱟᱢᱮᱱ ᱠᱷᱟᱱ ᱫᱚ ᱧᱟᱢᱮᱱᱟ, ᱵᱟᱠᱷᱟᱱ ᱫᱚ ᱨᱮᱸᱜᱮᱡ ᱛᱮᱦᱚᱸ ᱛᱟᱦᱮᱸ ᱦᱩᱭᱩᱜ ᱜᱮᱭᱟ᱾ ᱢᱟᱱᱮ ᱛᱟᱦᱮᱸ ᱫᱚ ᱵᱟᱝᱟ, ᱴᱤᱯᱷᱤᱱ ᱠᱚᱦᱚᱸ ᱠᱟᱹᱡ ᱡᱟᱥᱴ ᱥᱩᱨ ᱠᱚᱨᱮ ᱡᱩᱫᱤ ᱫᱚᱠᱟᱱ ᱠᱚ ᱵᱟᱝ ᱧᱟᱢᱚᱜᱼᱟ, ᱛᱟᱦᱚᱞᱮ ᱠᱷᱟᱱ ᱦᱚᱨᱚᱵᱚᱨᱚᱜᱼᱟ᱾ ᱡᱟᱛᱨᱟ ᱨᱮᱢᱟ ᱫᱚᱠᱟᱱ ᱠᱚᱢᱟ ᱠᱚ ᱟᱹᱜᱩ ᱜᱮᱭᱟ, ᱡᱮ 100 ᱡᱚᱱ ᱜᱟᱱ ᱵᱟᱠᱷᱨᱟ ᱴᱤᱯᱷᱤᱱ ᱫᱚᱨᱠᱟᱨ, ᱩᱱᱟᱹᱜ ᱦᱚᱲ ᱵᱟᱠᱷᱨᱟ ᱱᱟᱦᱟᱜ ᱴᱤᱯᱷᱤᱱ ᱱᱟᱦᱟᱜ ᱵᱮᱵᱚᱥᱛᱷᱟ ᱵᱟᱝ ᱜᱟᱱᱚᱜᱼᱟ᱾ ᱚᱱᱟ ᱠᱷᱟᱹᱛᱤᱨ ᱱᱟᱦᱟᱜ ᱢᱤᱫᱴᱮᱱ ᱡᱟᱭᱜᱟ ᱨᱮ ᱚᱥᱚᱢᱵᱷᱚᱵ ᱜᱮᱭᱟ᱾ ᱚᱱᱟ ᱠᱷᱟᱹᱛᱤᱨ ᱜᱮ ᱱᱚᱝᱠᱟ ᱫᱟᱠᱟ ᱠᱚ ᱡᱩᱫᱤ ᱧᱟᱢᱚᱜ ᱜᱮᱭᱟ, ᱥᱟᱨᱮᱡ ᱫᱟᱠᱟ ᱠᱚ, ᱛᱟᱦᱚᱞᱮ ᱠᱟᱹᱡ ᱥᱮᱛᱟᱜ ᱥᱮᱛᱟᱜ ᱵᱚᱱ ᱡᱚᱢ ᱧᱚᱜ ᱠᱟᱜ ᱜᱮᱭᱟ, ᱟᱨ ᱢᱟᱱᱮ ᱞᱟᱡ ᱠᱚᱵᱚᱱ ᱵᱤ ᱠᱟᱜ ᱠᱷᱟᱱ ᱵᱮᱥ ᱧᱚᱜ ᱵᱩᱡᱷᱟᱹᱜᱼᱟ᱾ ᱛᱚᱵᱮ ᱴᱷᱤᱠ ᱜᱮᱭᱟ, ᱵᱞᱚᱜ ᱨᱮ ᱦᱟᱸᱜ ᱠᱚᱱᱴᱤᱱᱤᱭᱩ ᱛᱟᱦᱮᱱ ᱛᱟᱵᱚᱱ ᱯᱮ, ᱤᱱᱟᱹ ᱯᱚᱨᱮ ᱟᱨᱦᱚᱸ ᱪᱮᱫ ᱵᱚᱱ ᱪᱤᱠᱟᱹᱭᱮᱫᱼᱟ ᱱᱟᱦᱟᱜ᱾ ᱛᱮᱦᱮᱧ ᱫᱚᱯᱮ ᱧᱮᱞ ᱫᱟᱲᱮᱭᱟᱜ ᱠᱟᱱᱟ ᱱᱟᱦᱟᱜ, ᱱᱚᱜᱼᱚ ᱱᱚᱣᱟ ᱢᱟᱨᱟᱝ ᱢᱚᱥᱛᱚ ᱜᱟᱹᱰᱭᱟᱹ ᱨᱮᱞᱮ ᱛᱩᱯᱩᱱ ᱠᱟᱱᱟ ᱱᱟᱦᱟᱜ᱾ ᱯᱩᱨᱟᱹ ᱫᱚᱨᱭᱟ ᱞᱮᱠᱟ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱟᱨ ᱯᱩᱨᱟᱹ ᱥᱯᱮᱥᱟᱞ ᱫᱟᱜ ᱠᱟᱱᱟ ᱱᱟᱦᱟᱜ᱾ ᱚᱸᱰᱮ ᱜᱮ ᱦᱟᱸᱜ ᱞᱮ ᱛᱩᱯᱩᱱ ᱠᱟᱱᱟ ᱛᱮᱦᱮᱧ᱾ ᱠᱟᱨᱚᱱ ᱱᱤᱛ ᱨᱮ ᱵᱟᱢ ᱛᱩᱯᱩ ᱞᱮᱱᱠᱷᱟᱱ ᱟᱨ ᱥᱚᱢᱚᱭ ᱦᱚᱸ ᱵᱟᱝ ᱧᱟᱢᱚᱜᱼᱟ, ᱟᱨ ᱵᱟᱠᱷᱟᱱ ᱦᱟᱸᱜ ᱜᱟᱹᱰᱤ ᱫᱟᱹᱲ ᱠᱟᱜᱼᱟᱭ ᱱᱟᱦᱟᱜ, ᱟᱫᱚ ᱩᱱ ᱥᱚᱢᱚᱭ ᱦᱟᱸᱜ ᱡᱟᱹᱯᱤᱫ ᱩᱸᱫᱩᱨ ᱨᱮ ᱛᱩᱯᱩ ᱦᱚᱸ ᱵᱟᱝ ᱥᱟᱱᱟ᱾ ᱱᱤᱛ ᱨᱮᱜᱮ ᱪᱷᱤᱸᱰᱟᱹ ᱪᱷᱤᱸᱰᱟᱹ ᱠᱟᱛᱮ ᱯᱩᱨᱟᱹ ᱜᱟᱹᱰᱤ ᱨᱮ ᱡᱟᱹᱯᱤᱫ ᱠᱟᱛᱮ ᱯᱩᱨᱟᱹ ᱟᱫᱚ ᱫᱩᱲᱩᱵ ᱩᱛᱟᱹᱨ ᱦᱩᱭᱩᱜᱼᱟ᱾ ᱛᱚᱵᱮ ᱚᱠᱟ ᱞᱮᱠᱟ ᱛᱩᱯᱩ ᱦᱩᱭᱩᱜ ᱠᱟᱱᱟ ᱠᱟᱹᱡ ᱤᱧ ᱫᱮᱠᱷᱟᱣ ᱧᱚᱜ ᱟᱯᱮᱭᱟ ᱱᱚᱛᱮᱱᱟᱜ ᱨᱮᱭᱟᱲ ᱫᱟᱜ ᱨᱮ᱾ ᱱᱚᱝᱠᱟ ᱟᱹᱰᱤ ᱡᱳᱨ ᱨᱟᱵᱟᱝ ᱠᱟᱱᱟ, ᱱᱚᱝᱠᱟ ᱨᱮᱭᱟᱲ ᱫᱟᱜ ᱨᱮᱜᱮ ᱛᱩᱯᱩ ᱦᱩᱭᱩᱜᱼᱟ, ᱵᱟᱝᱠᱷᱟᱱ ᱵᱟᱝ ᱜᱟᱱᱚᱜ ᱠᱟᱱᱟ᱾ ᱛᱚᱵᱮ ᱴᱷᱤᱠ ᱜᱮᱭᱟ, ᱟᱨᱦᱚᱸ ᱱᱚᱝᱠᱟ ᱦᱟᱸᱜ ᱵᱞᱚᱜ ᱨᱮ ᱦᱟᱸᱜ ᱠᱚᱱᱴᱤᱱᱤᱭᱩ ᱛᱟᱦᱮᱱ ᱛᱟᱵᱚᱱ ᱯᱮ, ᱤᱱᱟᱹ ᱯᱚᱨᱮ ᱟᱨᱦᱚᱸ ᱪᱮᱫ ᱵᱚᱱ ᱪᱤᱠᱟᱹᱭᱮᱫᱼᱟ ᱦᱟᱸᱜ᱾ ᱧᱮᱞ ᱫᱟᱲᱮᱭᱟᱭ ᱠᱟᱱ ᱛᱟᱵᱚᱱᱟ, ᱱᱩᱭ ᱫᱚ ᱥᱚᱧᱡᱚᱭ᱾ ᱩᱵ ᱠᱚᱯᱮ ᱧᱮᱞ ᱫᱟᱲᱮᱭᱟᱜ ᱠᱟᱱ ᱛᱟᱭᱟ, ᱡᱟᱛᱨᱟ ᱡᱚᱜᱚᱛ ᱨᱮ ᱚᱠᱟ ᱞᱮᱠᱟᱭ ᱵᱮᱱᱟᱣ ᱟᱠᱟᱫ ᱛᱟᱭᱟ, ᱢᱟᱱᱮ ᱱᱚᱣᱟ ᱫᱚ ᱱᱟᱣᱟ ᱥᱴᱟᱭᱤᱞ ᱠᱟᱱᱟ᱾ ᱡᱮ ᱱᱩᱱᱟᱹᱝ ᱠᱳᱣᱟᱞᱤᱴᱤ ᱛᱮ ᱩᱵ ᱵᱤᱱ ᱠᱚᱞᱚᱨ ᱟᱠᱟᱜᱼᱟ, ᱱᱚᱣᱟ ᱫᱚ ᱚᱠᱟ ᱠᱷᱚᱱ ᱵᱤᱱ ᱢᱟᱜᱟᱣ ᱞᱮᱜᱼᱟ ᱠᱚᱞᱚᱨ ᱫᱚ? ᱠᱚᱞᱚᱨ ᱫᱚ ᱥᱟᱨᱚᱥᱠᱚᱬᱟ ᱠᱷᱚᱱᱟᱜ ᱢᱟᱜᱟᱣ᱾ ᱥᱟᱨᱚᱥᱠᱚᱬᱟ ᱠᱷᱚᱱᱟᱜ ᱵᱟ? ᱦᱳᱭ᱾ ᱚᱸᱰᱮ ᱠᱳᱢᱯᱟᱱᱤ ᱢᱮᱱᱟᱜᱼᱟ ᱥᱮ? ᱦᱮᱸ, ᱱᱚᱝᱠᱟ ᱫᱚᱠᱟᱱ ᱠᱷᱚᱱᱟᱜ᱾ ᱫᱚᱠᱟᱱ ᱠᱷᱚᱱ ᱜᱮ ᱵᱟ? ᱦᱳᱭ᱾ ᱟᱫᱚ ᱤᱧ ᱦᱚᱸ ᱩᱱᱫᱤᱱᱤᱧ ᱢᱟᱹᱨᱩ ᱵᱟᱲᱟᱭ ᱜᱮ ᱛᱟᱦᱮᱸᱫ, ᱤᱧ ᱫᱚ ᱚᱱᱠᱟ ᱜᱮ ᱢᱤᱫᱴᱮᱡ ᱦᱚᱲ ᱴᱷᱮᱱ ᱠᱷᱚᱱᱟᱜ ᱟᱹᱜᱩ ᱦᱩᱭᱩᱜ ᱛᱟᱦᱮᱸᱫ, ᱵᱩᱡᱷᱟᱹᱣ ᱥᱮ᱾ ᱟᱪᱪᱷᱟ᱾ ᱟᱫᱚᱧ ᱞᱟᱹᱭᱟ ᱯᱟᱞᱮ ᱤᱧ ᱚᱠᱟ ᱞᱮᱠᱟᱱᱟᱜ ᱤᱧ ᱞᱟᱜᱟᱣᱮᱫ, ᱯᱟᱞᱮ ᱟᱢ ᱮᱴᱟᱜᱟᱜ ᱮᱢ ᱞᱟᱜᱟᱣᱮᱫᱼᱟ ᱯᱟᱞᱮ᱾ ᱫᱚᱠᱟᱱ ᱨᱮᱱᱟᱜ ᱜᱮᱢ ᱞᱟᱜᱟᱣᱮᱫᱼᱟ ᱛᱚ? ᱦᱳᱭ, ᱫᱚᱠᱟᱱ ᱨᱮᱱᱟᱜ ᱜᱮ᱾ ᱚ, ᱱᱚᱜᱼᱚ ᱱᱚᱝᱠᱟ ᱱᱩᱭ ᱫᱚ ᱯᱩᱨᱟᱹ ᱦᱤᱨᱳ ᱠᱚᱲᱟ ᱠᱟᱱᱟᱭ ᱱᱩᱭ ᱥᱚᱧᱡᱚᱭ ᱫᱚ᱾ ᱛᱚᱵᱮ ᱴᱷᱤᱠ ᱜᱮᱭᱟ, ᱧᱮᱞ ᱞᱮᱜᱮ ᱵᱚᱱ ᱱᱤᱭᱟᱹ ᱯᱚᱨᱮ ᱱᱟᱦᱟᱜ ᱟᱨᱦᱚᱸ ᱪᱮᱫ ᱵᱚᱱ ᱪᱤᱠᱟᱹᱭᱮᱫᱼᱟ᱾ ᱛᱩᱯᱩ ᱠᱟᱛᱮ ᱟᱹᱰᱤ ᱡᱳᱨᱥᱳᱨ ᱞᱮ ᱛᱟᱲᱟᱢ ᱟᱠᱟᱜᱼᱟ᱾ ᱠᱟᱨᱚᱱ, ᱛᱟᱲᱟᱢ ᱨᱮᱱᱟᱜ ᱠᱟᱨᱚᱱ ᱫᱚ ᱱᱚᱣᱟ ᱠᱟᱱᱟ, ᱟᱫᱚ ᱱᱟᱦᱟᱜ ᱛᱮᱦᱮᱧ ᱱᱟᱦᱟᱜ ᱵᱟᱹᱨᱤᱯᱟᱫᱟ ᱡᱟᱹᱢᱵᱩᱰᱤᱦᱟᱹ ᱨᱮ ᱱᱟᱦᱟᱜ ᱡᱟᱛᱨᱟ ᱦᱩᱭᱩᱜᱼᱟ ᱛᱚ, ᱚᱱᱟ ᱠᱷᱟᱹᱛᱤᱨ ᱟᱹᱰᱤ ᱥᱟᱺᱜᱤᱧ ᱪᱟᱞᱟᱣ ᱦᱩᱭᱩᱜᱼᱟ᱾ ᱟᱫᱚ ᱢᱟᱹᱞᱤᱠ ᱠᱚᱠᱚ ᱯᱷᱳᱱ ᱠᱮᱜᱼᱟ, "ᱞᱚᱜᱚᱱ ᱦᱤᱡᱩᱜ ᱛᱟᱵᱚᱱ ᱯᱮ, ᱡᱷᱚᱛᱚ ᱦᱚᱲ ᱠᱚ ᱫᱮᱡ ᱪᱟᱵᱟ ᱟᱠᱟᱱᱟ, ᱟᱫᱚ ᱟᱞᱮ ᱜᱮ ᱦᱟᱸᱜ ᱞᱮ ᱛᱟᱭᱚᱢ ᱟᱠᱟᱱᱟ ᱛᱩᱯᱩᱱ ᱠᱷᱚᱱ, ᱚᱱᱟ ᱠᱷᱟᱹᱛᱤᱨ ᱦᱟᱸᱜ ᱞᱚᱜᱚᱱ ᱱᱟᱦᱟᱜ ᱞᱮ ᱛᱟᱲᱟᱢ ᱟᱠᱟᱜᱼᱟ ᱱᱟᱦᱟᱜ, ᱵᱟᱠᱷᱟᱱ ᱞᱚᱜᱚᱱ ᱵᱟᱢ ᱪᱟᱞᱟᱣ ᱞᱮᱱᱠᱷᱟᱱ ᱦᱟᱸᱜ ᱟᱨᱦᱚᱸ ᱦᱟᱸᱰᱮ ᱯᱨᱳᱜᱨᱟᱢ ᱦᱟᱸᱜ ᱥᱮᱴᱮᱨᱚᱜ ᱢᱩᱥᱠᱤᱞ ᱜᱮᱭᱟ ᱥᱮ, ᱚᱱᱟ ᱠᱷᱟᱹᱛᱤᱨ ᱦᱟᱸᱜ ᱞᱚᱜᱚᱱ ᱧᱚᱜ ᱛᱟᱲᱟᱢ ᱦᱩᱭ ᱠᱟᱱᱟ᱾" ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱚᱥ ᱱᱟᱦᱟᱜ ᱠᱚ ᱛᱤᱸᱜᱩ ᱟᱠᱟᱜᱼᱟ, ᱡᱚᱛᱚ ᱠᱚ ᱫᱮᱡ ᱪᱟᱵᱟ ᱟᱠᱟᱱᱟ, ᱠᱮᱵᱚᱞ ᱟᱞᱮ ᱜᱮ ᱦᱟᱸᱜ ᱞᱮ ᱛᱟᱭᱚᱢ ᱟᱠᱟᱱᱟ᱾ ᱯᱟᱞᱮᱫ ᱱᱟᱦᱟᱜ ᱥᱟᱨ ᱛᱮᱠᱚ ᱠᱚ ᱨᱟᱹᱜᱤᱜ ᱠᱟᱱᱟ ᱱᱟᱦᱟᱜ, ᱯᱟᱞᱮᱫ ᱪᱮᱫ ᱪᱚ, ᱡᱮᱦᱮᱛᱩ ᱛᱟᱭᱚᱢ ᱧᱚᱜ ᱦᱩᱭ ᱠᱟᱱᱟ ᱱᱟᱦᱟᱜ᱾ ᱴᱷᱤᱠ ᱜᱮᱭᱟ, ᱵᱚᱥ ᱥᱩᱨ ᱵᱚᱱ ᱪᱟᱞᱟᱣ ᱞᱮᱱ ᱜᱮ, ᱪᱮᱫ ᱠᱚ ᱞᱟᱹᱭᱮᱜᱼᱟ᱾ ᱟᱹᱰᱤ ᱡᱳᱨ ᱟᱠᱟᱵ ᱥᱟᱠᱟᱵ ᱫᱟᱹᱲ ᱠᱟᱛᱮ ᱦᱮᱡ ᱦᱩᱭ ᱮᱱᱟ᱾ ᱟᱫᱚ ᱵᱚᱥ ᱫᱚ ᱱᱟᱦᱟᱜ ᱯᱩᱨᱟᱹ ᱱᱚᱜᱼᱚᱭ ᱥᱴᱟᱨᱴ ᱩᱛᱟᱹᱨ ᱠᱮᱜᱼᱟ᱾ ଡ୍ରାଇଭର ଭଲ ଚଲେଇବ? ହଁ, ଭଲ। ᱥᱟᱨ, ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱯᱩᱨᱟᱹ ᱨᱮᱰᱤ ᱠᱟᱛᱮ ᱵᱤᱱ ᱫᱩᱲᱩᱵ ᱟᱠᱟᱱᱟ ᱛᱚ? ᱯᱩᱨᱟᱹ ᱨᱮᱰᱤ, ᱨᱮᱰᱤ᱾ ᱱᱮ, ᱟᱵᱚ ᱢᱤᱥ ᱛᱟᱵᱚ᱾ ᱪᱚᱞᱮ ᱫᱤᱫᱤ, ᱨᱮᱰᱤ ᱠᱟᱛᱮ ᱢᱮᱱᱟᱜ ᱵᱤᱱᱟ ᱛᱚ? ᱦᱚᱸ, ᱯᱩᱨᱟᱹ ᱟᱫᱚ ᱟᱹᱞᱤᱧ ᱜᱮᱞᱤᱧ ᱛᱟᱭᱚᱢ ᱟᱠᱟᱱᱟ ᱦᱟᱸᱜ, ᱟᱞᱚ ᱯᱮ ᱟᱹᱲᱤᱥᱚᱜᱼᱟ᱾ ᱦᱟᱱᱟ ᱥᱴᱮᱡᱽ ᱨᱮ᱾ ᱵᱟᱝᱟ, ᱱᱚᱰᱮ ᱜᱤᱨᱤ᱾ ᱪᱚᱞᱮ ᱫᱤᱫᱤ, ᱱᱟᱯᱟᱭ ᱜᱮᱛᱚ? ᱱᱚᱜᱼᱚᱭ ᱪᱮᱫ ᱞᱟᱹᱰᱩ ᱞᱮ ᱡᱚᱢᱮᱜᱼᱟ, ᱵᱳᱢᱵᱳᱭ ᱞᱟᱹᱰᱩ ᱥᱮ ᱪᱮᱫ ᱠᱟᱱᱟ ᱢᱮᱱᱛᱮ ᱱᱚᱜᱼᱚᱭ ᱠᱚᱲᱟ ᱜᱤᱫᱽᱨᱟᱹ ᱵᱳᱢᱵᱳᱭ, ᱱᱚᱛᱮ ᱨᱮ ᱵᱳᱢᱵᱳᱭ ᱞᱟᱹᱰᱩ ᱧᱟᱢᱚᱜ ᱠᱟᱱᱟ? ᱵᱮᱝᱜᱚᱞ ᱨᱮ ᱫᱚ ᱵᱳᱢᱵᱟᱭ ᱞᱟᱹᱰᱩ ᱧᱟᱢᱚᱜ ᱠᱟᱱᱟ᱾ ᱵᱮᱝᱜᱚᱞ ᱨᱮᱞᱮ ᱧᱟᱢ ᱟᱠᱟᱫᱼᱟ, ᱟᱹᱰᱤ ᱵᱟᱹᱲᱤᱭᱟᱹ ᱛᱮ᱾ ᱟᱯᱮ ᱢᱟᱯᱮ ᱧᱟᱢ ᱠᱮᱫ, ᱤᱧ ᱜᱮ ᱵᱟᱹᱧ ᱧᱟᱢ ᱞᱮᱜᱼᱟ᱾ ᱛᱚ, ᱱᱚᱜᱼᱚ ᱱᱚᱝᱠᱟ ᱛᱩᱯᱩ ᱠᱟᱛᱮ ᱱᱟᱦᱟᱜ ᱡᱚᱛᱚ ᱞᱩᱜᱽᱲᱤ ᱠᱚ ᱛᱟᱥᱮ ᱵᱟᱲᱟ ᱟᱠᱟᱫ ᱛᱟᱠᱚᱣᱟ᱾ ᱟᱫᱚ ᱤᱧ ᱫᱚ ᱱᱚᱜᱼᱚᱭ ᱤᱧ ᱥᱟᱵ ᱟᱹᱜᱩ ᱟᱠᱟᱫ ᱛᱤᱧᱟᱹ ᱱᱟᱦᱟᱜ ᱱᱚᱜᱼᱚᱭ᱾ ᱛᱚ, ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱚᱥ ᱨᱮ ᱯᱩᱨᱟᱹ ᱠᱚ ᱡᱟᱦᱮᱨ ᱛᱩᱯᱩ ᱠᱟᱛᱮ᱾ ᱚᱠᱟ ᱨᱮᱠᱚ ᱛᱟᱥᱮ ᱟᱠᱟᱫ? ᱜᱳᱨᱟᱪᱟᱸᱫᱟ, ᱜᱳᱨᱟᱪᱟᱸᱫᱟ᱾ ᱜᱳᱨᱟᱪᱟᱸᱫᱟ᱾ ᱪᱮᱞᱮ ᱦᱚᱯᱚᱱ ᱫᱟ, ᱛᱟᱭᱚᱢ ᱟᱠᱟᱱ ᱜᱮᱭᱟ ᱵᱤᱱ? ᱢᱟᱥᱮ ᱞᱟᱹᱭᱮᱫᱼᱟ ᱠᱚ ᱤᱧ ᱜᱤᱧ ᱛᱟᱭᱚᱢ ᱟᱠᱟᱱᱟ, ᱟᱹᱵᱤᱱ ᱵᱤᱱ ᱛᱟᱭᱚᱢ ᱟᱠᱟᱱᱟ᱾ ᱤᱧ ᱯᱟᱸᱡᱟᱧ ᱠᱟᱱᱟ ᱛᱚ᱾ ᱱᱟᱯᱟᱭ ᱠᱟᱛᱷᱟ ᱩᱭᱦᱟᱹᱨ ᱠᱟᱛᱮ ᱵᱤᱱ ᱡᱟᱦᱟᱸ ᱵᱤᱱ ᱯᱟᱸᱡᱟᱧ ᱠᱟᱱᱟ᱾ ᱨᱟᱢᱚᱛ ᱠᱚᱢᱟ ᱠᱚ ᱪᱟᱞᱟᱣ ᱞᱮᱱᱟ, ᱛᱩᱯᱩᱱ ᱠᱚ ᱦᱮᱡ ᱮᱱᱟ ᱥᱮ ᱵᱟᱝᱟ? ᱩᱭᱦᱟᱹᱨ ᱢᱮᱱᱟᱜᱼᱟ᱾ ᱡᱟᱦᱟᱸ ᱩᱭᱦᱟᱹᱨᱤᱧ ᱠᱟᱱᱟ ᱵᱤᱱ, ᱚᱱᱟᱜᱮ ᱤᱧ ᱟᱹᱰᱤ ᱡᱳᱨ ᱠᱩᱥᱤᱧ ᱵᱩᱡᱷᱟᱹᱣ ᱠᱮᱜᱼᱟ᱾ ᱱᱚᱝᱠᱟ ᱫᱚ ᱚᱠᱚᱭ ᱦᱚᱸ ᱵᱟᱠᱚ ᱩᱭᱦᱟᱹᱨᱟ, ᱵᱩᱡᱷᱟᱹᱣ ᱥᱮ᱾ ᱛᱚ, ᱱᱚᱜᱼᱚ ᱱᱚᱝᱠᱟ ᱠᱚ ᱵᱚᱥ ᱠᱚᱨᱮ ᱠᱚ ᱱᱤᱛᱚᱜ ᱟᱨᱦᱚᱸ ᱵᱟᱫ ᱵᱟᱹᱠᱤ ᱚᱠᱚᱭ ᱠᱚ ᱛᱟᱦᱮᱸ ᱠᱟᱱᱟ, ᱩᱱᱠᱩ ᱯᱟᱹᱨᱤ ᱠᱚ ᱫᱮᱡᱚᱜ ᱠᱟᱱᱟ᱾ ᱱᱚᱜᱼᱚᱭ, ᱟᱨ ᱱᱩᱭ ᱢᱟᱯᱮ ᱧᱮᱞᱮ ᱠᱟᱱᱟ, ᱨᱚᱠᱤ ᱵᱷᱟᱭ᱾ ᱪᱮᱞᱮ ᱨᱚᱠᱤ ᱵᱷᱟᱭ? ᱱᱟᱯᱟᱭ ᱜᱮᱛᱚ? ᱟᱹᱰᱤ ᱛᱟᱭᱚᱢ ᱵᱚᱥ ᱵᱤᱱ ᱫᱮᱡᱚᱜ ᱠᱟᱱ ᱫᱚ᱾ ᱦᱳᱭ, ᱟᱫᱚᱞᱤᱧ ᱪᱟᱞᱟᱣ ᱞᱮᱱ ᱛᱮ ᱠᱟᱹᱴᱤᱡ ᱞᱤᱧ ᱦᱮᱲᱮᱢ ᱠᱷᱟᱨᱟ ᱧᱚᱜ ᱠᱮᱜᱼᱟ᱾ ᱚ, ᱢᱟᱱᱮ ᱢᱮᱥᱟ ᱢᱤᱥᱤ ᱛᱮ ᱵᱟ? ᱦᱳᱭ, ᱴᱷᱤᱠ ᱜᱮᱭᱟ, ᱴᱷᱤᱠ ᱜᱮᱭᱟ᱾ ᱠᱷᱟᱨᱟ ᱧᱚᱜᱼᱟ᱾ ᱚ ᱦᱚᱸ᱾ ᱦᱚᱸ, ᱴᱷᱤᱠ ᱜᱮᱭᱟ᱾ ᱟᱫᱚ ᱴᱤᱯᱷᱤᱱ ᱵᱟᱲᱟ ᱠᱚ ᱦᱩᱭᱱᱟ ᱥᱮ ᱵᱟᱝᱟ? ᱴᱤᱯᱷᱤᱱ ᱫᱚ ᱱᱚᱜᱼᱚᱭ ᱞᱤᱧ ᱟᱹᱜᱩ ᱠᱟᱜ ᱵᱤᱱ ᱵᱟ? ᱚ ᱦᱚᱸ᱾ ᱪᱮᱞᱮ ᱵᱮᱦᱨᱟ ᱵᱟᱹᱵᱩ, ᱚᱠᱟ ᱞᱮᱠᱟ? ᱪᱮᱫ ᱠᱷᱚᱵᱚᱨ ᱢᱟ? ᱪᱮᱫ ᱵᱤᱱ ᱛᱤᱨᱢᱤᱫᱮᱜᱼᱟ, ᱪᱮᱫ ᱠᱟᱱᱟ ᱚᱱᱟ ᱫᱚ? ᱱᱚᱣᱟ ᱫᱚ ᱦᱤᱱᱫᱩᱥᱛᱟᱱ ᱟᱨ ᱯᱟᱠᱤᱥᱛᱟᱱ ᱞᱤᱧ ᱢᱮᱥᱟᱢᱤᱥᱤ ᱠᱟᱛᱮ ᱦᱟᱸᱜ ᱵᱤᱱ ᱯᱩᱨᱟᱹ ᱵᱤᱱ ᱮᱢᱟᱜ ᱠᱟᱱᱟ ᱵᱟ? ᱢᱟᱱᱮ ᱵᱤᱱ ᱪᱮᱫ ᱵᱤᱱ ᱵᱮᱱᱟᱣᱮᱫᱼᱟ, ᱴᱚᱱᱤᱠ ᱠᱚ ᱯᱟᱞᱮᱱ? ᱦᱳᱭ, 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 ᱱᱚᱣᱟ ᱫᱚ ᱵᱨᱮᱱ ᱴᱮᱵᱞᱮᱴ ᱠᱟᱱᱟ᱾ ᱵᱨᱮᱱ ᱴᱮᱵᱞᱮᱴ ᱵᱟ? ᱵᱟᱠᱷᱟᱱ ᱦᱟᱸᱜ ᱱᱚᱣᱟ ᱡᱟᱛᱨᱟ ᱨᱮ ᱴᱷᱤᱠ ᱵᱟᱭ ᱵᱩᱡᱷᱟᱹᱜᱼᱟ ᱱᱟᱦᱟᱜ ᱵᱟ? ᱟᱪᱪᱷᱟ, ᱟᱪᱪᱷᱟ᱾ ᱱᱤᱦᱟᱹᱛᱤ, ᱱᱤᱦᱟᱹᱛᱤ ᱟᱹᱵᱤᱱ ᱚᱱᱟ ᱠᱚᱫᱚ ᱵᱮᱱᱟᱣ ᱵᱤᱱ ᱱᱤᱦᱟᱹᱛᱤ᱾ ᱟᱨ ᱵᱤᱱ ᱫᱟᱲᱮᱭᱟᱜ ᱠᱟᱱ ᱠᱷᱟᱱ ᱚᱠᱚᱭ ᱠᱚᱠᱚ ᱡᱩᱫᱤ ᱠᱚ ᱵᱚᱦᱚᱜ ᱠᱷᱟᱨᱟᱯᱚᱜ ᱠᱟᱱ ᱛᱟᱠᱚᱣᱟ, ᱩᱱᱠᱩ ᱦᱚᱸ ᱠᱟᱹᱡ ᱮᱢᱟ ᱟᱠᱚ ᱵᱤᱱ, ᱦᱮᱞᱟ? ᱫᱟᱹᱭ ᱤᱧ ᱦᱟᱹᱴᱤᱧᱟᱭ ᱠᱟᱱᱟ᱾ ᱦᱳᱭ, ᱢᱟ ᱦᱟᱹᱴᱤᱧᱟᱭ ᱵᱤᱱ᱾ ᱚ ᱦᱚᱸ᱾ ᱪᱮᱫᱟᱜ ᱵᱮᱪᱟᱨᱟ ᱥᱩᱨ ᱥᱩᱨ ᱦᱟᱸᱜ ᱮ ᱟᱹᱲᱤᱥᱚᱜᱼᱟ ᱱᱟᱦᱟᱜ ᱵᱟᱠᱷᱟᱱ ᱵᱟ? ᱪᱚ ᱱᱟᱜ ᱵᱚᱥ ᱨᱮ ᱵᱨᱮᱱ ᱠᱚ ᱟᱣᱩᱴᱚᱜ ᱠᱟᱱᱟ᱾ ᱚ ᱦᱚᱸ᱾ ᱚ ᱦᱚᱸ᱾ ᱥᱩᱵᱷᱟᱥ ᱫᱟ ᱯᱟᱹᱨᱤ ᱵᱤᱱ ᱮᱢᱟᱭ ᱠᱟᱱᱟ ᱵᱟ? ᱢᱟ ᱠᱟᱹᱡ ᱮᱢᱟᱭ ᱵᱤᱱ᱾ ᱟᱪᱪᱷᱟ, ᱱᱤᱭᱟᱹ ᱯᱚᱨᱮ ᱱᱟᱜ ᱟᱵᱚ ᱚᱠᱚᱭ ᱱᱟᱜ ᱜᱚᱢᱠᱮ ᱦᱳᱭ, ᱦᱳᱭ᱾ ᱠᱤᱥᱟᱹᱬ ᱛᱟᱵᱚ, ᱦᱳᱭ᱾ ᱩᱱᱤᱧ ᱮᱢᱟᱭ ᱠᱟᱱᱟ᱾ ᱢᱟ ᱮᱢᱟᱭ ᱵᱤᱱ᱾ ᱢᱮᱱᱟᱭᱟ ᱥᱮ ᱵᱟᱝ ᱧᱮᱞ ᱵᱤᱱ᱾ ᱢᱮᱱᱟᱭᱟ ᱥᱮ ᱵᱟᱝ ᱧᱮᱞ ᱵᱤᱱ ᱚᱱᱛᱮ ᱨᱮ᱾ ᱡᱚᱛᱚ ᱠᱚ ᱦᱮᱡ ᱟᱠᱟᱱᱟ, ᱥᱤᱴ ᱨᱮ ᱵᱟᱹᱱᱩᱜ ᱠᱚᱣᱟ᱾ ᱥᱚᱧᱡᱚᱭ? ᱪᱮᱞᱮ ᱢᱮᱱᱟᱜ ᱯᱮᱭᱟ ᱥᱮ ᱵᱟᱝᱟ? ᱞᱟᱹᱭᱮᱫᱼᱟ ᱠᱚ᱾ ᱤᱧ ᱢᱟᱧ ᱞᱟᱹᱭᱮᱫᱼᱟ, ᱤᱧ ᱜᱤᱧ ᱛᱟᱭᱚᱢ ᱞᱮᱱᱟ, ᱟᱨᱦᱚᱸᱧ ᱟᱸᱡᱚᱢᱮᱜᱼᱟ ᱚᱛᱮ᱾ ᱡᱚᱛᱚ ᱠᱚ ᱦᱮᱡ ᱟᱠᱟᱱᱟ᱾ ᱦᱮᱸ᱾ ᱚᱛᱮ ᱠᱚ ᱞᱟᱹᱭ ᱠᱮᱜᱼᱟ, ᱡᱚᱛᱚ ᱦᱚᱲ ᱜᱮ ᱢᱮᱱᱟᱜ ᱠᱚᱣᱟ᱾ ᱪᱮᱞᱮ ᱥᱟᱞᱠᱩ ᱵᱷᱟᱹᱭ? ᱟᱨ ᱚᱠᱚᱭ ᱠᱚ ᱢᱮᱱᱟᱜ ᱠᱚ ᱛᱟᱵᱚᱱᱟ ᱥᱮ ᱵᱟᱝᱟ? ᱦᱮᱸ, ᱡᱚᱛᱚ ᱞᱮ ᱦᱮᱡ ᱪᱟᱵᱟ ᱟᱠᱟᱱᱟ ᱞᱮ᱾ ᱦᱮᱡ ᱪᱟᱵᱟ ᱟᱠᱟᱱᱟ ᱯᱮ ᱛᱚ? ᱦᱚᱸ᱾ ᱦᱚᱸ, ᱴᱷᱤᱠ ᱜᱮᱭᱟ᱾ ᱱᱤᱛᱚᱜ ᱫᱚ ᱨᱮᱞᱟᱣ ᱤᱫᱤᱜ ᱟᱵᱚᱱ ᱟᱫᱚ᱾ ᱦᱚᱸ, ᱦᱚᱸ, ᱦᱚᱸ᱾ ᱛᱚ, ᱱᱚᱜᱼᱚ ᱱᱚᱝᱠᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱤᱱᱟᱹ ᱯᱚᱨᱮ ᱱᱟᱦᱟᱜ ᱟᱨᱦᱚᱸ ᱪᱮᱫ ᱵᱚᱱ ᱪᱤᱠᱟᱹᱭᱮᱫᱼᱟ, ᱵᱟᱠᱷᱟᱱ ᱱᱟᱦᱟᱜ ᱡᱟᱹᱥᱛᱤ ᱡᱩᱫᱤ ᱵᱞᱚᱜ ᱢᱟᱨᱟᱝᱚᱜ ᱠᱟᱱ ᱠᱷᱟᱱ ᱵᱚᱱ ᱦᱩᱰᱤᱧ ᱧᱚᱜᱟ ᱱᱟᱦᱟᱜ᱾ ᱛᱚᱵᱮ ᱴᱷᱤᱠ ᱜᱮᱭᱟ, ᱵᱞᱚᱜ ᱨᱮ ᱦᱟᱸᱜ ᱱᱤᱦᱟᱹᱛᱤ ᱠᱚᱱᱴᱤᱱᱤᱭᱩ ᱛᱟᱦᱮᱱ ᱛᱟᱵᱚᱱ ᱯᱮ᱾ ᱡᱷᱟᱹᱨᱤ ᱵᱤᱴᱤ, ᱱᱚᱣᱟ ᱵᱟᱹᱴᱤ ᱫᱚ ᱪᱮᱫ ᱵᱤᱱ ᱥᱟᱵ ᱟᱠᱟᱜᱼᱟ ᱱᱚᱣᱟ? ᱱᱚᱣᱟ ᱫᱚ ᱠᱚᱭᱚᱜ ᱵᱟᱲᱟᱭᱮᱫ ᱠᱚᱣᱟᱞᱤᱧ, ᱵᱟᱹᱞᱤᱧ ᱦᱟᱨᱟᱜ ᱠᱟᱱᱟ, ᱚᱱᱟ ᱞᱟᱹᱜᱤᱫ ᱨᱟᱱ᱾ ᱚᱦᱚ, ᱵᱟᱹᱵᱤᱱ ᱦᱟᱨᱟᱜ ᱠᱟᱱᱟ ᱵᱟ? ᱨᱟᱱ ᱵᱤᱱ ᱠᱚᱭᱮᱫ ᱠᱚᱣᱟ ᱵᱟ? ᱱᱟᱯᱟᱭ ᱠᱟᱛᱷᱟ ᱜᱮ᱾ ᱢᱟ ᱵᱷᱟᱹᱭ, ᱚᱠᱚᱭ ᱠᱚ ᱨᱟᱱ ᱮᱢᱟᱭ ᱯᱮ ᱵᱟᱹᱴᱤ ᱨᱮ, ᱱᱩᱭ ᱫᱚ ᱠᱟᱹᱡ ᱮ ᱦᱟᱨᱟ ᱧᱚᱜᱚᱜᱼᱟ᱾ इसीलिए मैं कुछ अभी ये ᱠᱷᱟᱹᱡᱟᱹᱲᱤ ᱢᱮᱱᱟᱜᱼᱟ᱾ ᱚᱦᱚ, ᱱᱚᱜᱼᱚ ᱱᱚᱣᱟ ᱨᱟᱱ ᱵᱟ? ᱤᱧ ᱞᱟᱹᱭ ᱪᱚ ᱥᱟᱹᱨᱤ ᱜᱮ ᱨᱟᱱᱮᱢ ᱠᱚᱠᱚᱭ ᱠᱟᱱᱟ᱾ ᱟᱪᱪᱷᱟ᱾ ᱚ, ᱤᱧ ᱫᱚᱧ ᱥᱟᱹᱨᱤᱜᱤᱧ ᱯᱟᱹᱛᱭᱟᱹᱣ ᱩᱛᱟᱹᱨ ᱞᱮᱱᱟ ᱪᱮᱫ ᱪᱚ ᱱᱟᱦᱟᱜ ᱱᱩᱭ ᱫᱚ ᱢᱟᱱᱮ ᱩᱥᱩᱞᱚᱜ ᱨᱟᱱᱮ ᱠᱷᱚᱡᱚᱜ ᱠᱟᱱᱟ, ᱵᱩᱡᱷᱟᱹᱣ ᱥᱮ᱾ ᱟᱫᱚ ᱡᱮᱦᱮᱛᱩ ᱨᱤᱭᱮᱞᱤᱴᱤ ᱦᱚᱸ ᱛᱮᱦᱚᱸ ᱟᱵᱚ ᱱᱟᱦᱟᱜ ᱚᱠᱟ ᱞᱮᱠᱟ ᱢᱮᱱᱟᱜᱼᱟ, ᱱᱩᱭ ᱱᱟᱥᱮᱱᱟᱜ ᱠᱟᱹᱡ ᱟᱵᱚ ᱠᱷᱚᱱ ᱠᱟᱹᱡ ᱞᱟᱛᱟᱨ ᱧᱚᱜ ᱜᱮᱭᱟ ᱥᱮ, ᱢᱟᱱᱮ ᱯᱷᱮᱰ ᱧᱚᱜ ᱜᱮᱭᱟ ᱥᱮ, ᱟᱫᱚ ᱱᱩᱭ ᱥᱟᱹᱨᱤᱜᱮ ᱯᱟᱞᱮᱫ ᱨᱟᱱᱮ ᱡᱚᱢᱟ, ᱚᱠᱚᱭ ᱠᱟᱱᱟ? ᱟᱨ ᱚᱱᱟ ᱨᱟᱱ ᱫᱚ ᱦᱩᱭᱩᱜ ᱠᱟᱱᱟ ᱱᱚᱜᱼᱚᱭ ᱛᱟᱨᱟ, ᱱᱚᱣᱟ ᱨᱟᱱ ᱱᱟᱦᱟᱜ᱾ ᱟᱪᱪᱷᱟ᱾ ᱫᱟᱫᱟ, ᱪᱮᱫ ᱟᱹᱵᱤᱱ ᱦᱚᱸᱵᱤᱱ ᱠᱷᱚᱡᱚᱜ ᱠᱟᱱᱟ ᱠᱤ? ᱦᱮᱸ? ᱵᱟᱠᱷᱟᱱ ᱮᱢ ᱦᱩᱭᱩᱜᱼᱟ᱾ ᱚᱦᱚ᱾ ᱯᱩᱨᱟᱹ ᱱᱟᱯᱟᱭ ᱜᱮᱭᱟ ᱵᱤᱱ ᱛᱚ? ᱦᱳᱭ, ᱯᱩᱨᱟᱹ᱾ ᱥᱟᱨ, ᱟᱹᱵᱤᱱ ᱜᱮ ᱯᱩᱨᱟᱹ ᱯᱷᱮᱢᱟᱥ ᱤᱭᱟᱹ, ᱪᱤᱞᱤ ᱵᱟᱞᱟ ᱠᱟᱱᱟ ᱵᱤᱱ? ᱟᱵᱚ ᱴᱤᱢ ᱨᱤᱱᱤᱡ ᱦᱮᱰ ᱡᱟᱦᱟᱸᱭ ᱠᱚ ᱚᱨᱜᱟᱱ ᱱᱟᱦᱟᱜ ᱡᱟᱦᱟᱸᱭ ᱠᱤᱱ ᱯᱞᱮᱭᱟ, ᱱᱩᱠᱤᱱ ᱫᱚ ᱩᱱᱠᱤᱱ ᱠᱟᱱᱟ ᱠᱤᱱ᱾ ᱢᱟᱱᱮ ᱨᱚᱧᱡᱤᱛ ᱫᱟᱫᱟ ᱛᱟᱹᱠᱤᱱ ᱦᱟᱸᱜ ᱱᱩᱠᱤᱱ ᱫᱚ᱾ ᱛᱚ ᱱᱚᱜᱼᱚ ᱱᱚᱝᱠᱟ ᱵᱚᱥ ᱵᱷᱤᱛᱤᱨ ᱨᱮ ᱦᱟᱸᱜ ᱞᱮ ᱢᱚᱥᱛᱤ ᱵᱟᱲᱟᱭᱮᱫᱼᱟ᱾ ᱟᱨᱦᱚᱸ